ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱭᱟ, ᱩᱯᱨᱩᱢ ᱢᱟ ᱩᱯᱨᱩᱢ ᱜᱮ ᱵᱟᱹᱵᱩ, ᱟᱯᱮ ᱢᱤᱰᱤᱭᱟ ᱵᱟᱞᱟ ᱟᱨᱦᱚᱸ ᱯᱮ ᱨᱳᱥᱴ ᱤᱧᱟ, ᱮᱢᱟᱱᱤᱧᱟ ᱯᱮ, ᱢᱮᱱᱟ ᱯᱮ ᱱᱩᱭ ᱴᱷᱮᱲᱮ ᱨᱟᱯᱟᱜ, ᱚᱱᱠᱟ ᱠᱚ ᱯᱟᱞᱮ ᱯᱮ ᱨᱳᱥᱴ ᱤᱧᱟ᱾ ᱵᱟᱝ, ᱵᱟᱝ, ᱵᱟᱝ᱾ ᱵᱟᱯᱮ ᱨᱳᱥᱴ ᱤᱧᱟ? ᱵᱟᱝ, ᱵᱟᱝ, ᱟᱵᱤᱱᱟᱜ ᱩᱯᱨᱩᱢ᱾ ᱟᱨ ᱛᱟᱞᱟ ᱠᱟᱹᱴᱩᱵ ᱠᱚᱠᱚ ᱫᱮᱠᱷᱟᱣ ᱠᱟᱱᱟ᱾ ᱵᱟᱝ᱾ ᱟᱫᱚ ᱵᱚᱛᱚᱨ ᱜᱮ ᱟᱯᱮ ᱢᱤᱰᱤᱭᱟ ᱫᱚ ᱟᱹᱰᱤ ᱡᱳᱨᱤᱧ ᱵᱚᱛᱚᱨ ᱟᱯᱮᱭᱟ᱾ ᱛᱚ ᱡᱟᱦᱟᱸ ᱜᱮ ᱛᱮᱦᱮᱧ ᱟᱞᱮ ᱫᱷᱚᱱᱪᱤᱛᱨᱤ ᱠᱷᱚᱱ ᱞᱮ, ᱟᱹᱞᱤᱧ ᱫᱷᱚᱱᱪᱤᱛᱨᱤ ᱢᱟᱹᱡᱷᱤ ᱠᱟᱱᱟᱞᱤᱧ᱾ ᱟᱫᱚ ᱦᱮᱡ ᱞᱮᱱᱟᱞᱮ, ᱥᱚᱨᱚᱛ ᱠᱷᱚᱱ ᱞᱮ ᱦᱮᱡ ᱞᱮᱱᱟ, ᱯᱨᱟᱭ 180 ᱠᱤᱞᱳᱢᱤᱴᱟᱨ ᱡᱷᱟᱹᱞ ᱞᱮ ᱦᱮᱡ ᱟᱠᱟᱱᱟ, ᱜᱮᱸᱰᱟ ᱯᱩᱠᱷᱨᱤ᱾ ᱛᱤᱱᱟᱹᱜ ᱦᱚᱲ ᱯᱮ ᱦᱮᱡ ᱟᱠᱟᱱᱟ? ᱟᱞᱮ ᱟᱴ ᱡᱚᱱ ᱞᱮ ᱦᱮᱡ ᱟᱠᱟᱱᱟ, ᱟᱴ ᱡᱚᱱ᱾ ᱟᱨᱦᱚᱸ ᱢᱤᱫᱴᱤᱡ ᱠᱚᱲᱟ ᱥᱟᱭᱠᱮᱞ ᱛᱮ ᱦᱤᱡᱩᱜ ᱠᱟᱱᱟᱭ, ᱩᱱᱤ ᱠᱚᱲᱟ ᱫᱚ ᱵᱟᱭ ᱥᱮᱴᱮᱨ ᱫᱟᱲᱮ ᱟᱠᱟᱣᱫᱟ ᱱᱤᱛ ᱦᱚᱸ, ᱡᱮ ᱯᱩᱨᱟᱹ ᱜᱟᱹᱰᱤ ᱨᱮ ᱵᱟᱞᱮ ᱥᱟᱵ ᱞᱮᱱᱟ᱾ ᱛᱚ ᱜᱮᱸᱰᱟ ᱯᱩᱠᱷᱨᱤ ᱟᱹᱛᱩ ᱨᱮᱭᱟᱜ ᱛᱮᱦᱮᱧ ᱫᱚᱨᱵᱟᱨ ᱦᱩᱭᱮᱱᱟ, ᱱᱤᱛ ᱠᱚ ᱠᱚᱲᱟ ᱠᱚ ᱡᱮᱢᱚᱱ ᱛᱟᱵᱚ ᱥᱟᱶᱛᱟ ᱱᱚᱝᱠᱟᱜᱼᱟ, ᱵᱤᱱ ᱪᱷᱤᱱᱚᱜ ᱠᱟᱱᱟ, ᱟᱞᱚᱯᱮ ᱠᱟᱹᱢᱤᱭᱟ ᱛᱟᱵᱚ ᱱᱤᱛᱚᱜ ᱡᱮᱱᱟᱨᱮᱥᱚᱱ ᱠᱚᱲᱟ ᱠᱚ᱾ ᱚᱱᱟ ᱤᱧᱟᱹᱜ ᱢᱟᱹᱡᱷᱤ ᱯᱟᱦᱴᱟ ᱠᱷᱚᱱ ᱚᱱᱟᱧ ᱢᱮᱱᱟ᱾ ᱦᱚᱸ, ᱢᱮᱱᱠᱷᱟᱱ ᱜᱚᱢᱠᱮ ᱱᱚᱰᱮ ᱧᱮᱞᱚᱜ ᱠᱟᱱᱟ ᱡᱟᱦᱟᱸ ᱛᱤᱱᱟᱹᱜ ᱱᱩᱠᱩ ᱡᱩᱣᱟᱹᱱ ᱠᱚ ᱱᱤᱛᱚᱜ ᱮᱴᱟᱜ ᱮᱴᱟᱜ ᱜᱟᱛᱟᱠ ᱨᱮᱱᱟᱜ ᱩᱱᱠᱩ ᱠᱚ ᱟᱯᱱᱟᱨᱮᱫ, ᱚᱱᱟ ᱤᱫᱤ ᱠᱟᱛᱮ ᱪᱮᱫ ᱢᱮᱥᱮᱡᱽ ᱮᱢ ᱵᱟᱝᱟ, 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 ᱡᱟᱦᱟᱸ ᱦᱩᱭᱮᱱᱟ ᱵᱟᱹᱵᱩ, ᱠᱟᱹᱢᱤ ᱠᱮᱜᱼᱟ ᱯᱮ, ᱮᱢᱟᱱ ᱠᱮᱜᱼᱟ ᱵᱚ, ᱟᱵᱚᱣᱟᱜ ᱚᱱᱟ ᱫᱚ ᱮᱴᱟᱜᱟᱜ ᱫᱚ ᱛᱤᱥ ᱦᱚᱸ ᱵᱟᱝᱟ᱾ ᱤᱧ ᱢᱮᱥᱮᱡᱽ ᱢᱟᱫᱽᱫᱷᱚᱢ ᱛᱮ ᱡᱚᱛᱚ ᱠᱚᱲᱟ ᱠᱩᱲᱤ ᱠᱚᱧ ᱢᱮᱛᱟ ᱠᱚᱣᱟ, ᱵᱟᱹᱜᱤᱭᱟᱵᱚ ᱜᱚᱬᱮᱥ ᱯᱩᱡᱟ, ᱵᱟᱹᱜᱤᱭᱟᱵᱚ ᱥᱚᱨᱚᱥᱚᱛᱤ ᱯᱩᱡᱟ, ᱵᱟᱹᱜᱤᱭᱟᱵᱚ ᱨᱟᱹᱠᱷᱤ ᱛᱚᱞ, ᱟᱨ ᱡᱟᱦᱟᱸ ᱜᱮ ᱢᱮᱱᱟᱜ, ᱵᱚᱸᱜᱟ ᱵᱩᱨᱩ ᱠᱟᱛᱷᱟ, ᱱᱚᱣᱟ ᱠᱚᱫᱚ ᱟᱵᱚᱣᱟᱜ ᱫᱚ ᱵᱟᱝ ᱠᱟᱱᱟ᱾ ᱟᱯᱮ ᱢᱤᱰᱤᱭᱟ ᱢᱟᱫᱽᱫᱷᱚᱢ ᱛᱤᱧ ᱞᱟᱹᱭ ᱟᱯᱮ ᱠᱟᱱᱟ, ᱟᱯᱮ ᱫᱚ ᱱᱚᱣᱟ ᱫᱚ ᱵᱟᱝ ᱠᱟᱱᱟ᱾ ᱦᱚᱸ, ᱢᱮᱱᱠᱷᱟᱱ ᱟᱯᱮ ᱥᱟᱱᱛᱟᱲ ᱜᱟᱛᱟᱠ ᱨᱮᱱᱟᱜ ᱡᱟᱦᱟᱸ ᱞᱮᱠᱟ ᱢᱮᱱᱟᱜᱼᱟ, ᱛᱚ ᱯᱩᱲᱥᱤ ᱨᱮᱯᱮ ᱜᱟᱯᱟᱞ ᱢᱟᱨᱟᱣᱟ, ᱤᱱᱟᱹ ᱯᱚᱨᱮ ᱯᱤᱲ ᱨᱮ, ᱤᱱᱟᱹ ᱯᱚᱨᱮ ᱫᱚ ᱦᱩᱭᱩᱜ ᱠᱟᱱᱟ ᱢᱩᱞᱩᱠ ᱨᱮ, ᱢᱩᱞᱩᱠ ᱯᱚᱨᱮ ᱫᱮᱥ, ᱤᱱᱟᱹ ᱯᱚᱨᱮ ᱫᱤᱥᱚᱢ᱾ ᱫᱤᱥᱚᱢ᱾ ᱚᱱᱠᱟ ᱞᱮᱠᱟᱱᱟᱜ ᱪᱮᱫ ᱟᱨ ᱢᱮᱱᱟᱜ ᱛᱟᱯᱮᱭᱟ, ᱱᱚᱝᱠᱟᱱᱟᱜ ᱨᱟᱭ ᱡᱩᱫᱤ ᱵᱟᱝ ᱛᱚᱯᱟᱜᱚᱜ ᱛᱟᱯᱮ, ᱵᱟᱝᱠᱷᱟᱱ ᱪᱮᱫ ᱨᱟᱭ ᱢᱮᱱᱟᱜ ᱛᱟᱯᱮᱭᱟ? ᱟᱞᱮ ᱥᱟᱱᱛᱟᱲ ᱥᱚᱢᱟᱡᱽ ᱨᱮ? ᱦᱳᱭ, ᱦᱳᱭ᱾ ᱚᱱᱟ ᱠᱷᱚᱱ ᱫᱚ ᱢᱟᱹᱡᱷᱤ ᱵᱟᱵᱟ ᱠᱟᱱᱟᱭ ᱡᱚᱛᱚ ᱠᱷᱚᱱ ᱢᱩᱠᱷᱤᱭᱟᱹ ᱫᱚ, ᱴᱚᱞᱟ ᱨᱤᱱᱤᱡ ᱢᱟᱹᱡᱷᱤ᱾ ᱚᱠᱚᱭ ᱢᱟᱹᱡᱷᱤ ᱵᱩᱠᱟᱹᱭ ᱜᱮᱫ ᱟᱠᱟᱫᱼᱟ, ᱚᱠᱚᱭ ᱢᱟᱹᱡᱷᱤ ᱵᱩᱠᱟᱹᱭ ᱛᱚᱯᱟ ᱠᱟᱜᱼᱟ, ᱩᱱᱤ ᱠᱟᱱᱟᱭ ᱢᱩᱠᱷᱤᱭᱟᱹ ᱫᱚ᱾ ᱡᱟᱦᱟᱸ ᱛᱤᱱ ᱢᱟᱨᱟᱝ ᱜᱮ ᱠᱳᱨᱴ ᱦᱟᱭ ᱠᱳᱨᱴ ᱚᱠᱚᱭᱟᱜ ᱵᱟᱭ ᱟᱸᱡᱚᱢᱚᱜᱼᱟ, ᱠᱤᱱᱛᱩ ᱚᱱᱟ ᱪᱮᱛᱟᱱ ᱚᱱᱟ ᱪᱟᱞᱟᱜᱼᱟ ᱫᱚᱨᱵᱟᱨ᱾ ᱠᱤᱱᱛᱩ ᱢᱤᱫᱴᱤᱡ ᱢᱟᱹᱡᱷᱤ ᱤᱪᱪᱷᱟᱹᱭᱟᱭ, ᱢᱤᱫᱴᱤᱡ ᱦᱚᱯᱚᱱ ᱞᱩᱛᱩᱨ ᱨᱮ ᱯᱮᱴᱮᱨ ᱫᱟᱲᱮᱭᱟᱭᱟ᱾ ᱮᱵᱮ ᱪᱷᱩᱛ ᱪᱷᱟᱹᱴᱭᱟᱹᱨ ᱨᱮᱭᱟᱜ ᱞᱮ ᱵᱟᱝᱟ, ᱜᱚᱜᱚᱡ ᱦᱚᱲ ᱫᱚ ᱞᱮ ᱵᱟᱝᱟ᱾ ᱢᱟ ᱟᱢ ᱛᱮᱢ ᱛᱚᱯᱟᱭ ᱠᱟᱱᱟ ᱥᱮ, ᱱᱚᱝᱠᱟᱱᱟᱜ ᱛᱟᱞᱮ ᱟᱞᱮᱭᱟᱜ ᱢᱮᱱᱟᱜᱼᱟ ᱨᱟᱭ, ᱢᱤᱫ ᱦᱚᱲ ᱡᱩᱫᱤ ᱠᱟᱛᱷᱟ ᱵᱟᱭ ᱟᱸᱡᱚᱢᱟ᱾ ᱱᱚᱣᱟ ᱠᱚ ᱤᱫᱤ ᱠᱟᱛᱮ ᱫᱤᱥᱚᱢ ᱦᱚᱲ ᱴᱷᱮᱱ ᱪᱮᱫ ᱥᱟᱸᱫᱮᱥ ᱮᱢ ᱥᱟᱱᱟᱭᱮᱫ ᱵᱮᱱᱟ? ᱥᱚᱸᱫᱮᱥ ᱫᱚ ᱟᱹᱰᱤ ᱵᱚᱛᱚᱨᱟᱱ ᱠᱟᱛᱷᱟ ᱠᱟᱱᱟ᱾ ᱱᱚᱝᱠᱟ ᱵᱷᱩᱞ ᱵᱚ ᱠᱟᱹᱢᱤ ᱠᱷᱟᱱ ᱫᱚ ᱟᱵᱚ ᱢᱟᱹᱡᱷᱤ ᱠᱚᱣᱟᱜ ᱠᱟᱛᱷᱟ ᱵᱚ ᱫᱚᱱ ᱯᱟᱨᱚᱢᱟ᱾ ᱢᱟᱹᱡᱷᱤ ᱫᱚ ᱧᱮᱞ ᱵᱤᱱ, ᱢᱤᱫᱴᱤᱡ ᱡᱤᱱᱤᱥ ᱦᱚᱸ ᱥᱮᱸᱜᱮᱞ ᱛᱮᱦᱚᱸ ᱵᱟᱠᱚ ᱞᱚᱜᱼᱟ᱾ ᱫᱟᱜ ᱛᱮᱦᱚᱸ ᱵᱟᱠᱚ ᱞᱚᱦᱚᱫᱚᱜᱼᱟ᱾ ᱟᱨ ᱢᱟᱹᱡᱷᱤ ᱫᱚ ᱢᱟᱹᱡᱷᱤ ᱞᱮᱠᱟᱜᱮ, ᱢᱟᱹᱡᱷᱤ ᱫᱚ ᱛᱤᱥ ᱦᱚᱸ ᱵᱟᱠᱚ ᱦᱟᱨᱟᱜᱼᱟ᱾ ᱢᱤᱫ ᱫᱤᱱ ᱦᱤᱞᱳᱜ ᱡᱩᱫᱤ ᱢᱟᱹᱡᱷᱤ ᱛᱮᱦᱮᱧ ᱵᱟᱭ ᱜᱚᱲᱟᱣᱟ, 5 ᱥᱮᱨᱢᱟ ᱯᱚᱨᱮ ᱛᱟᱭ ᱢᱟᱹᱡᱷᱤᱭᱟᱜ ᱠᱟᱛᱷᱟ ᱜᱚᱲᱟᱜᱼᱟ᱾ ᱱᱚᱣᱟ ᱦᱩᱭᱩᱜ ᱠᱟᱱᱟ ᱟᱹᱞᱤᱧ ᱞᱤᱧ ᱚᱱᱩᱵᱷᱚᱵ ᱟᱠᱟᱫᱼᱟ᱾ ᱮᱠᱟᱞ, ᱟᱹᱰᱤ ᱟᱭᱢᱟ ᱥᱟᱨᱦᱟᱣ᱾ ᱟᱨ ᱨᱳᱥᱴ ᱟᱞᱚᱯᱮ ᱨᱳᱥᱴᱤᱧᱟ ᱡᱮ᱾ ᱥᱟᱱᱛᱟᱞᱤ ᱵᱨᱳ ᱤᱭᱩᱴᱤᱭᱩᱵᱟᱨ ᱦᱚᱨᱤᱥᱚᱝᱠᱚᱨ ᱴᱩᱰᱩ ᱥᱚᱞᱦᱮ ᱜᱟᱯᱟᱞᱢᱟᱨᱟᱣ ᱥᱟᱶᱛᱟ ᱟᱹᱨᱤ ᱫᱩᱯᱲᱩᱵ ᱨᱮ ᱵᱟᱭ ᱥᱮᱴᱮᱨ ᱞᱮᱱᱟ᱾ ᱯᱷᱩᱨᱜᱟᱹᱞ ᱟᱠᱟᱱ ᱫᱤᱥᱚᱢ ᱨᱮ ᱡᱷᱚᱛᱚ ᱦᱚᱲᱟᱜ ᱜᱮ ᱨᱚᱲ ᱨᱮᱱᱟᱜ ᱦᱚᱠ ᱟᱹᱭᱫᱟᱹᱨ ᱢᱮᱱᱟᱜ ᱛᱟᱵᱚᱱᱟ, ᱢᱮᱱᱠᱷᱟᱱ ᱟᱯᱱᱟᱨ ᱨᱚᱲ ᱠᱷᱟᱹᱛᱤᱨ ᱥᱚᱢᱟᱡᱽ ᱨᱮᱱᱟᱜ ᱞᱚᱠᱥᱟᱱ ᱵᱟᱝ ᱦᱩᱭᱩᱜ ᱠᱟᱱᱟ ᱛᱚ? ᱱᱤᱛ ᱠᱟᱛᱮ ᱟᱯᱱᱟᱨ ᱢᱮᱱ ᱡᱚᱝᱟᱜ ᱟᱯᱱᱟᱨ ᱞᱮᱠᱟᱛᱮ ᱥᱟᱵ ᱥᱟᱯᱲᱟᱣ ᱦᱮᱯᱮᱲᱟᱣ ᱞᱮᱠᱟ ᱪᱟᱞᱟᱜ ᱠᱟᱱᱟ᱾ ᱚᱞ ᱯᱟᱲᱦᱟᱣ ᱛᱮ ᱜᱮᱭᱟᱱ ᱟᱠᱟᱱ ᱵᱚᱱ, ᱚᱠᱟ ᱡᱟᱭᱜᱟ ᱨᱮ ᱚᱠᱟ ᱞᱮᱠᱟ ᱨᱚᱲ ᱟᱨ ᱥᱮ ᱵᱮᱵᱚᱦᱟᱨ ᱦᱩᱭᱩᱜ, ᱱᱚᱣᱟ ᱦᱚᱸᱵᱚᱱ ᱥᱮᱬᱟ ᱡᱚᱝ ᱠᱟᱱᱟ᱾ ᱢᱮᱱᱠᱷᱟᱱ ᱢᱤᱫ ᱵᱟᱨ ᱚᱠᱛᱚ ᱧᱮᱞᱚᱜ ᱠᱟᱱᱟ ᱥᱮ ᱟᱸᱡᱚᱢᱚᱜ ᱠᱟᱱᱟ, ᱠᱟᱹᱣᱰᱤ ᱛᱟᱭᱚᱢ ᱨᱮ ᱫᱟᱹᱲ ᱫᱟᱹᱲ ᱛᱮ ᱡᱷᱚᱛᱚᱣᱟᱜ ᱵᱚᱱ ᱦᱤᱲᱤᱧ ᱥᱟᱦᱟ ᱠᱟᱜ ᱠᱟᱱᱟ᱾ ᱟᱯᱱᱟᱨ ᱛᱮ ᱠᱩᱞᱤ ᱞᱟᱹᱠᱛᱤ ᱢᱮᱱᱟᱜᱼᱟ, ᱥᱚᱢᱟᱡᱽ ᱪᱮᱫ ᱤᱧ ᱮᱢᱟᱦᱟᱭ ᱠᱟᱱᱟ? ᱵᱟᱹᱲᱤᱡᱟᱜ ᱢᱟ ᱡᱚᱛᱚ ᱦᱚᱲ ᱜᱮᱠᱚ ᱦᱩᱫᱤᱥᱮᱫ, ᱢᱮᱱᱠᱷᱟᱱ ᱵᱷᱟᱹᱜᱤ ᱟᱨ ᱵᱷᱟᱹᱞᱟᱹᱭ ᱞᱟᱹᱜᱤᱫ ᱚᱠᱚᱭ ᱛᱤᱱᱟᱹᱜ ᱜᱟᱱᱮ ᱪᱮᱠᱟᱭᱮᱫᱼᱟ, ᱚᱱᱟ ᱠᱷᱚᱱ ᱵᱟᱹᱲᱛᱤ ᱤᱧ ᱪᱮᱫ ᱤᱧ ᱟᱨ ᱛᱤᱱᱟᱹᱜ ᱜᱟᱱᱤᱧ ᱪᱮᱠᱟᱭᱮᱫ ᱠᱟᱱᱟ? ᱩᱯᱨᱩᱢ ᱞᱟᱹᱭ ᱵᱤᱱ᱾ ᱟᱹᱞᱤᱧ ᱫᱚ ᱜᱮᱱᱰᱟ ᱯᱩᱠᱷᱨᱤ ᱢᱟᱹᱡᱷᱤ ᱵᱟᱵᱟ ᱠᱟᱱᱟᱞᱤᱧ, ᱟᱹᱛᱩ ᱦᱚᱸ ᱜᱮᱱᱰᱟ ᱯᱩᱠᱷᱨᱤ᱾ ᱟᱨ ᱧᱩᱛᱩᱢ ᱫᱚ? ᱧᱩᱛᱩᱢ ᱱᱟᱜᱟ ᱦᱮᱢᱵᱨᱚᱢ᱾ ᱜᱚᱢᱠᱮ, ᱛᱮᱦᱮᱧᱟᱜ ᱫᱩᱲᱩᱵ ᱨᱮ ᱵᱤᱱ ᱡᱟᱣᱨᱟ ᱞᱮᱫ ᱠᱚᱣᱟ ᱯᱩᱧᱪᱩ ᱯᱚᱸᱰᱮᱛ ᱠᱚ, ᱢᱚᱬᱮ ᱦᱚᱲ ᱠᱚ, ᱪᱮᱫ ᱞᱮᱠᱟ ᱜᱟᱯᱟᱞᱢᱟᱨᱟᱣ ᱦᱩᱭᱱᱟ ᱩᱱᱤ ᱥᱟᱱᱛᱟᱲᱤ ᱵᱨᱚ ᱤᱫᱤ ᱠᱟᱛᱮ ᱞᱟᱹᱭ ᱵᱤᱱ? ᱛᱮᱦᱮᱧ ᱩᱱᱤ ᱥᱟᱱᱛᱟᱲᱤ ᱵᱨᱚ ᱵᱟᱠᱷᱨᱟ ᱛᱮ ᱡᱟᱦᱳ ᱟᱭᱢᱟ ᱢᱟᱹᱡᱷᱤ ᱜᱚᱢᱠᱮ ᱠᱚᱠᱚ ᱥᱮᱴᱮᱨ ᱞᱮᱱᱟ, ᱟᱭᱢᱟ ᱡᱚᱜᱚ ᱯᱟᱨᱟᱱᱤᱠ ᱠᱚᱠᱚ ᱥᱮᱴᱮᱨ ᱞᱮᱱᱟ, ᱥᱟᱶᱛᱮ ᱩᱱᱤ ᱮᱸᱜᱟᱛ ᱟᱯᱟᱛ ᱞᱮ ᱦᱚᱦᱚᱣᱟᱫ ᱠᱤᱱᱟ, ᱩᱱᱠᱤᱱ ᱵᱟᱹᱠᱤᱱ ᱥᱩᱨ ᱞᱮᱱᱟ᱾ ᱟᱡ ᱦᱚᱯᱚᱱ ᱛᱮᱫ ᱦᱚᱸ ᱵᱟᱭ ᱟᱹᱜᱩ ᱫᱟᱲᱮᱭᱟᱫᱮᱭᱟ᱾ ᱛᱮᱬᱩ ᱟᱫᱚ ᱦᱚᱦᱚ ᱥᱮᱱ ᱥᱟᱶᱛᱮ ᱟᱞᱮ ᱛᱮᱦᱮᱧ ᱱᱚᱰᱮ ᱞᱮ ᱞᱟᱹᱭ ᱫᱚᱦᱚᱭᱮᱫᱼᱟ, ᱟᱹᱛᱩ ᱢᱚᱬᱮ ᱦᱚᱲ, ᱡᱟᱦᱟᱸ ᱜᱮ ᱥᱚᱢᱟᱡᱽ ᱨᱤᱱ ᱦᱚᱲ ᱠᱚ ᱦᱮᱡ ᱥᱮᱴᱮᱨ ᱟᱠᱟᱱ, ᱩᱱᱠᱩ ᱞᱮ ᱞᱟᱹᱭ ᱟᱠᱚ ᱠᱟᱱᱟ, ᱟᱞᱮ 7 ᱫᱤᱱ ᱥᱚᱢᱚᱭ ᱮᱢᱟ ᱞᱮ ᱯᱮ᱾ 7 ᱫᱤᱱ ᱥᱚᱢᱚᱭ ᱮᱢ ᱯᱚᱨᱮ ᱟᱞᱮ ᱡᱟᱦᱟᱱᱟᱜ ᱜᱮ ᱢᱤᱫᱴᱤᱡ ᱜᱚᱴᱟ ᱠᱟᱛᱮ ᱚᱱᱟ ᱴᱷᱟᱹᱣᱠᱟᱹ ᱫᱤᱱ ᱟᱞᱮ ᱞᱮ ᱴᱷᱟᱹᱣᱠᱟᱹ ᱞᱮᱠᱷᱟᱱ ᱢᱟ ᱱᱟᱯᱟᱭ ᱠᱟᱛᱷᱟ, ᱡᱩᱫᱤ ᱵᱟᱞᱮ ᱫᱟᱲᱮᱭᱟᱫᱟ, ᱫᱤᱥᱚᱢ ᱵᱚᱭᱦᱟ ᱠᱚᱞᱮ ᱪᱟᱞ ᱟᱠᱚ ᱜᱮᱭᱟ᱾ ᱩᱱᱤ ᱵᱟᱯᱮ ᱫᱟᱲᱮᱭᱟᱭᱟ, ᱟᱵᱚ ᱥᱟᱱᱛᱟᱲ ᱥᱚᱢᱟᱡᱽ ᱦᱤᱥᱟᱹᱵ ᱛᱮ ᱪᱮᱫ ᱵᱤᱱ ᱢᱮᱱᱟ? ᱟᱹᱞᱤᱧ ᱡᱩᱫᱤ ᱵᱟᱹᱞᱤᱧ ᱫᱟᱲᱮᱭᱟᱭᱟ, ᱚᱱᱟ ᱡᱟᱦᱟᱸ ᱜᱮ ᱯᱟᱨᱜᱟᱱᱟ, ᱫᱮᱥ ᱯᱟᱨᱜᱟᱱᱟ, ᱞᱚᱼᱵᱤᱨ ᱯᱟᱨᱜᱟᱱᱟ, ᱡᱟᱦᱟᱸ ᱨᱟᱭ ᱠᱚ ᱮᱢᱟ, ᱚᱱᱟ ᱚᱱᱩᱥᱟᱨ ᱨᱟᱭ ᱠᱚ ᱮᱢ ᱠᱟᱛᱮᱫ ᱮᱱᱛᱮ ᱨᱮᱦᱚᱸ ᱱᱚᱣᱟ ᱥᱩᱥᱟᱹᱨ ᱜᱮ ᱦᱩᱭᱩᱜᱼᱟ᱾ ᱱᱚᱝᱠᱟ ᱜᱮ ᱜᱷᱚᱴᱚᱱ ᱜᱷᱚᱴᱟᱣ ᱟᱠᱟᱱ ᱛᱮ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱠᱩᱞᱤᱭᱟᱱ ᱵᱚᱱᱚᱛ ᱜᱮᱱᱫᱟᱯᱩᱠᱩᱨ ᱯᱚᱧᱪᱟᱭᱮᱛ ᱜᱮᱱᱫᱟᱯᱩᱠᱩᱨ ᱟᱛᱳ ᱨᱮ ᱢᱤᱫ ᱜᱟᱯᱟᱞᱢᱟᱨᱟᱣ ᱫᱚᱨᱵᱟᱨ ᱦᱩᱭᱮᱱᱟ᱾ ᱫᱚᱨᱵᱟᱨ ᱨᱮᱱᱟᱜ ᱚᱡᱮ ᱫᱚ ᱯᱟᱨᱚᱢᱮᱱ ᱨᱟᱠᱷᱤ ᱯᱩᱨᱱᱤᱢᱟ ᱤᱫᱤ ᱠᱟᱛᱮ ᱟᱡᱟᱜ ᱤᱭᱩᱴᱤᱭᱩᱵᱽ ᱪᱮᱱᱮᱞ ᱥᱟᱱᱛᱟᱞᱤ ᱵᱨᱳ ᱡᱟᱦᱟᱸ ᱠᱚ ᱠᱟᱛᱷᱟᱭ ᱨᱚᱲ ᱟᱠᱟᱫ ᱟᱨ ᱥᱟᱶᱛᱟ ᱥᱩᱥᱟᱹᱨᱤᱭᱟᱹ ᱠᱚ ᱡᱟᱦᱟᱸ ᱠᱚ ᱠᱟᱛᱷᱟ ᱛᱮᱭ ᱚᱯᱚᱢᱟᱱ ᱟᱠᱟᱫ ᱠᱚ ᱤᱫᱤ ᱠᱟᱛᱮ᱾ ᱱᱚᱣᱟ ᱜᱟᱯᱟᱞᱢᱟᱨᱟᱣ ᱨᱮ ᱩᱲᱤᱥᱥᱟ ᱯᱚᱱᱚᱛ ᱨᱮᱱ ᱡᱷᱚᱛᱚ ᱥᱟᱶᱛᱟ ᱥᱩᱥᱟᱹᱨᱤᱭᱟᱹ ᱠᱚ ᱥᱮᱴᱮᱨ ᱞᱮᱱᱟ᱾ ᱜᱟᱯᱟᱞᱢᱟᱨᱟᱣ ᱛᱟᱞᱟᱛᱮ ᱥᱚᱢᱟᱫᱷᱟᱱ ᱨᱮᱱᱟᱜ ᱠᱚ ᱨᱤᱠᱟᱹ ᱞᱮᱫᱟ, ᱢᱮᱱᱠᱷᱟᱱ ᱚᱱᱟ ᱫᱚᱨᱵᱟᱨ ᱨᱮ ᱥᱟᱱᱛᱟᱞᱤ ᱵᱨᱳ ᱢᱮᱱᱫᱚ ᱦᱚᱨᱤᱥᱚᱝᱠᱚᱨ ᱴᱩᱰᱩ ᱫᱚ ᱵᱟᱭ ᱥᱮᱴᱮᱨ ᱞᱮᱱᱟ᱾ ᱢᱟᱥᱮ ᱜᱚᱢᱠᱮ, ᱟᱹᱵᱤᱱᱟᱜ ᱩᱯᱨᱩᱢ? ᱟᱹᱞᱤᱧ ᱦᱩᱭᱩᱜ ᱠᱟᱱᱟ ᱢᱟᱱ ᱱᱟᱨᱟᱭᱚᱱ ᱠᱤᱥᱠᱩ, ᱵᱟᱞᱮᱥᱚᱨ ᱡᱤᱞᱟ, ᱵᱚᱥᱛᱟ ᱵᱞᱚᱠ, ᱟᱹᱛᱩ ᱪᱚᱠᱨᱚᱵᱚᱨᱛᱤ ᱥᱚᱨᱤᱥᱟ᱾ ᱚᱠᱟ ᱜᱟᱶᱛᱟ ᱠᱷᱚᱱᱟᱜ ᱵᱤᱱ? ᱟᱹᱞᱤᱧ ᱫᱚ ᱛᱤᱞᱠᱟᱹ ᱦᱩᱞ ᱞᱤᱰᱟᱨᱥ ᱜᱟᱶᱛᱟ ᱠᱷᱚᱱ ᱞᱤᱧ ᱦᱮᱡ ᱟᱠᱟᱱᱟ᱾ ᱛᱮᱦᱮᱧ ᱚᱠᱟ ᱥᱟᱱᱛᱟᱞᱤ ᱵᱨᱳ ᱦᱚᱨᱤᱥᱚᱝᱠᱚᱨ ᱴᱩᱰᱩ ᱛᱟᱹᱠᱤᱱ ᱚᱠᱟ ᱠᱤᱱ ᱵᱷᱟᱭᱨᱟᱞ ᱞᱮᱜᱼᱟ, ᱥᱟᱶᱛᱟ ᱨᱮ ᱢᱟᱹᱡᱷᱤ ᱢᱟᱯᱟᱧᱡᱤ ᱠᱚ ᱥᱟᱶᱛᱮ ᱥᱟᱶᱛᱟ ᱥᱩᱥᱟᱹᱨᱤᱭᱟᱹ ᱠᱚ ᱪᱮᱫ ᱞᱮᱠᱟ ᱵᱟᱹᱲᱤᱡ ᱵᱟᱠᱲᱮ ᱥᱤᱲᱤᱡ ᱠᱤᱱ ᱨᱚᱲ ᱞᱮᱫ ᱠᱚᱣᱟ, ᱚᱱᱟ ᱤᱫᱤ ᱠᱟᱛᱮ ᱛᱮᱦᱮᱧ ᱟᱵᱚ ᱛᱤᱞᱠᱟᱹ ᱦᱩᱞ ᱞᱤᱰᱟᱨᱥ ᱨᱤᱱᱤᱡ ᱢᱤᱫ ᱠᱟᱹᱢᱤᱭᱟᱹ ᱨᱚᱵᱤᱱᱫᱨᱚ ᱢᱟᱱᱰᱤ ᱜᱚᱢᱠᱮ ᱛᱤᱠᱤᱱ, ᱨᱚᱵᱤᱱᱫᱨᱚ ᱴᱩᱰᱩ᱾ ᱨᱚᱵᱤᱱᱫᱨᱚ ᱴᱩᱰᱩ ᱜᱚᱢᱠᱮ ᱛᱤᱠᱤᱱ ᱩᱱᱠᱤᱱ ᱠᱷᱩᱵ ᱪᱷᱩᱴᱟᱹᱣ ᱠᱟᱛᱮ ᱱᱚᱰᱮᱱᱤᱡ ᱢᱟᱹᱡᱷᱤ ᱵᱟᱵᱟ ᱥᱟᱞᱟᱜ ᱯᱷᱳᱱ ᱛᱮ ᱜᱟᱞᱢᱟᱨᱟᱣ ᱠᱟᱛᱮ ᱛᱮᱦᱮᱧᱟᱜ ᱫᱩᱯᱲᱩᱵ ᱫᱚ ᱩᱱᱠᱤᱱᱟᱜ ᱢᱟᱫᱽᱫᱷᱚᱢ ᱛᱮ᱾ ᱦᱳᱭ, ᱛᱮᱦᱮᱧᱟᱜ ᱱᱚᱣᱟ ᱫᱩᱯᱲᱩᱵ ᱯᱮ ᱠᱩᱥᱤᱭᱟᱜᱼᱟ ᱥᱮ ᱵᱟᱝ, ᱠᱟᱹᱴᱤᱡ ᱵᱤᱱ ᱞᱟᱹᱭ ᱧᱚᱜᱟ? ᱫᱩᱯᱲᱩᱵ ᱫᱚ ᱟᱹᱰᱤ ᱞᱮ ᱠᱩᱥᱤᱭᱟᱜᱼᱟ, ᱟᱹᱰᱤ ᱱᱟᱯᱟᱭ ᱛᱮ, ᱟᱹᱰᱤ ᱪᱚᱨᱚᱠ ᱥᱟᱺᱦᱤᱡ ᱜᱮ ᱜᱟᱞᱢᱟᱨᱟᱣ ᱦᱩᱭᱱᱟ᱾ ᱚᱱᱟ ᱛᱟᱞᱟᱨᱮ ᱱᱚᱰᱮᱱ ᱠᱤᱱ ᱢᱟᱹᱡᱷᱤ ᱵᱟᱵᱟ ᱜᱚᱢᱠᱮ ᱛᱟᱹᱠᱤᱱ ᱩᱱᱠᱤᱱ 7 ᱢᱟᱦᱟ ᱚᱠᱛᱚ ᱠᱤᱱ ᱦᱟᱛᱟᱣ ᱠᱮᱜᱼᱟ᱾ 7 ᱢᱟᱦᱟ ᱵᱷᱤᱛᱤᱨ ᱨᱮ᱾ 7 ᱢᱟᱦᱟ ᱵᱷᱤᱛᱤᱨ ᱨᱮ ᱡᱩᱫᱤ ᱵᱟᱝ ᱤᱭᱟᱹᱜᱼᱟ, ᱮᱱᱠᱷᱟᱱ ᱫᱚ, ᱢᱟᱱᱮ, ᱤᱭᱟᱹᱜᱼᱟ, ᱮᱱᱠᱷᱟᱱ ᱪᱮᱫ ᱪᱤᱠᱟᱹᱜᱼᱟ ᱢᱟᱲᱟᱝ ᱥᱮᱱ? ᱢᱟᱲᱟᱝ ᱥᱮᱱ? ᱪᱮᱫ ᱞᱮᱠᱟᱱᱟᱜ ᱠᱟᱹᱢᱤ ᱦᱚᱨᱟ ᱯᱮ ᱤᱫᱤᱭᱟ, ᱠᱟᱹᱴᱤᱡ ᱵᱤᱱ ᱞᱟᱹᱭᱟ? ᱟᱫᱚ ᱱᱚᱜᱼᱚᱭ ᱡᱮ ᱟᱹᱰᱤ ᱢᱟᱨᱟᱝ ᱜᱟᱶᱛᱟ ᱢᱮᱱᱟᱜ ᱠᱚᱣᱟ, ᱜᱟᱶᱛᱟ ᱨᱤᱱ ᱢᱩᱠᱷᱤᱭᱟᱹ ᱠᱚ ᱯᱷᱳᱱ ᱯᱷᱟᱱ ᱛᱮ ᱜᱟᱞᱢᱟᱨᱟᱣ ᱠᱟᱛᱮ, ᱵᱟᱝᱠᱷᱟᱱ ᱢᱤᱫᱴᱮᱱ ᱫᱩᱲᱩᱵ ᱡᱟᱣᱨᱟ ᱠᱟᱛᱮ ᱚᱠᱟ ᱞᱮᱠᱟᱱᱟᱜ ᱵᱷᱟᱹᱜᱤᱜᱼᱟ, ᱚᱱᱠᱟᱱᱟᱜ ᱠᱟᱹᱢᱤ ᱦᱚᱨᱟ ᱞᱮ ᱦᱟᱛᱟᱣᱟ᱾ ᱪᱮᱫ ᱞᱟᱹᱭᱟᱵᱤᱱ ᱱᱚᱣᱟ ᱨᱟᱠᱷᱤ ᱯᱩᱨᱱᱤᱢᱟ ᱤᱫᱤ ᱠᱟᱛᱮ ᱫᱤᱥᱚᱢ ᱦᱚᱲ ᱴᱷᱮᱱ? ᱨᱟᱠᱷᱤ ᱯᱩᱨᱱᱤᱢᱟ ᱱᱚᱰᱮ ᱜᱟᱞᱢᱟᱨᱟᱣ ᱛᱮ ᱚᱠᱟ ᱵᱟᱲᱟᱭᱮᱱᱟ, ᱟᱹᱞᱤᱧ ᱚᱠᱟ ᱞᱤᱧ ᱵᱟᱲᱟᱭᱟ, ᱟᱸᱡᱚᱢ ᱟᱠᱟᱫ ᱞᱤᱧ ᱵᱟᱵᱟ ᱛᱟᱠᱚ ᱴᱷᱮᱱ ᱠᱷᱚᱱᱟᱜ, ᱟᱭᱳ ᱛᱟᱠᱚ ᱴᱷᱮᱱ ᱠᱷᱚᱱᱟᱜ, ᱜᱚᱲᱚᱢ ᱵᱩᱰᱷᱤ ᱜᱚᱲᱚᱢ ᱦᱟᱲᱟᱢ ᱛᱟᱠᱚ ᱴᱷᱮᱱ ᱠᱷᱚᱱᱟᱜ, ᱨᱟᱹᱠᱷᱤ ᱛᱚᱞ ᱫᱚ ᱟᱵᱚ ᱥᱟᱶᱛᱟ ᱨᱮᱭᱟᱜ ᱫᱚ ᱵᱟᱝ ᱠᱟᱱᱟ᱾ ᱟᱵᱚ ᱥᱟᱶᱛᱟ ᱨᱮᱭᱟᱜ ᱫᱚ ᱜᱚᱢᱦᱟ ᱯᱚᱨᱚᱵᱽ ᱵᱟᱝᱠᱷᱟᱱ ᱚᱠᱟ ᱵᱚᱱ ᱞᱟᱹᱭᱮᱜᱼᱟ ᱦᱟᱹᱨᱭᱟᱹᱲ ᱥᱤᱢ ᱡᱚᱢ, ᱱᱚᱜᱼᱚ ᱱᱚᱣᱟ ᱠᱟᱱᱟ ᱟᱵᱚᱣᱟᱜ ᱥᱟᱶᱛᱟ ᱨᱮᱭᱟᱜ ᱫᱚ᱾ ᱛᱮᱦᱮᱧ ᱟᱵᱚᱨᱤᱱ ᱢᱟᱹᱭ ᱠᱚ, ᱵᱟᱹᱵᱩ ᱠᱚ, ᱵᱤᱴᱤ ᱠᱚ, ᱮᱴᱟᱜ ᱥᱟᱶᱛᱟ ᱨᱮᱭᱟᱜ ᱧᱮᱞᱛᱮ ᱛᱮᱦᱮᱧ ᱟᱵᱚ ᱥᱟᱶᱛᱟ ᱨᱮᱠᱚ ᱥᱟᱢᱵᱟᱣ ᱟᱵᱚᱱ ᱠᱟᱱᱟ᱾ ᱛᱮᱦᱮᱧ ᱱᱚᱣᱟ ᱠᱷᱟᱹᱞᱤ ᱨᱟᱹᱠᱷᱤ ᱫᱚ ᱪᱮᱫᱟᱜ? ᱜᱚᱬᱮᱥ ᱯᱩᱡᱟᱹ ᱦᱩᱭᱩᱜ, ᱥᱚᱨᱚᱥᱚᱛᱤ ᱯᱩᱡᱟᱹ ᱦᱩᱭᱩᱜ, ᱫᱩᱨᱜᱟᱹ ᱯᱩᱡᱟᱹ ᱦᱩᱭᱩᱜ, ᱢᱚᱱᱫᱤᱨ ᱛᱮ ᱪᱟᱞᱟᱜ, ᱱᱚᱜᱼᱚ ᱱᱟ ᱠᱚᱫᱚ ᱟᱵᱚᱣᱟᱜ ᱥᱟᱶᱛᱟ ᱨᱮᱭᱟᱜ ᱫᱚ ᱵᱟᱝ ᱠᱟᱱᱟ᱾ ᱛᱮᱦᱮᱧ ᱟᱵᱚ ᱱᱚᱣᱟ ᱠᱚ ᱪᱮᱫ ᱠᱷᱟᱹᱛᱤᱨ ᱵᱚᱱ ᱵᱟᱨᱚᱱᱮᱜᱼᱟ ᱟᱵᱚ? ᱛᱮᱦᱮᱧ ᱡᱩᱫᱤ ᱱᱚᱣᱟ ᱠᱚ ᱟᱵᱚ ᱥᱟᱶᱛᱟ ᱛᱟᱞᱟ ᱨᱮᱵᱚᱱ ᱜᱚᱦᱚᱲ ᱟᱹᱜᱩ ᱡᱚᱝᱟ, ᱦᱟᱯᱮᱱ ᱫᱤᱱ ᱨᱮ ᱟᱵᱚ ᱫᱚ ᱥᱟᱱᱛᱟᱲ ᱠᱟᱱᱟ ᱵᱚᱱ ᱢᱮᱱᱛᱮ ᱫᱚᱵᱚᱱ ᱟᱫ ᱩᱛᱟᱹᱨᱚᱜᱼᱟ᱾ ᱟᱭᱢᱟ ᱥᱟᱨᱦᱟᱣ᱾ ᱟᱵᱚᱣᱟᱜ ᱟᱭᱰᱮᱱᱴᱤᱴᱤ ᱵᱟ ᱯᱚᱨᱤᱪᱚᱭ ᱟᱫ ᱩᱛᱟᱹᱨᱚᱜᱼᱟ᱾ ᱛᱮᱦᱮᱧ ᱟᱵᱚ ᱚᱠᱟ ᱟᱵᱚᱣᱟᱜ ᱨᱩᱰᱷᱤ ᱯᱨᱚᱛᱷᱟ ᱤᱫᱤ ᱠᱟᱛᱮ ᱢᱮᱱᱟᱜ ᱛᱟᱵᱚᱱᱟ, ᱚᱱᱟ ᱠᱷᱚᱱ ᱵᱚᱱ ᱟᱫᱚᱜᱼᱟ᱾ ᱛᱮᱦᱮᱧ ᱞᱮᱠᱷᱟ ᱡᱚᱠᱷᱟ ᱨᱮᱦᱚᱸ ᱟᱵᱚ ᱫᱚ ᱡᱷᱚᱛᱚ ᱮᱴᱟᱜ ᱜᱟᱛᱟᱠ ᱨᱮᱱ ᱠᱟᱱᱟ ᱵᱚᱱ ᱢᱮᱱᱛᱮ ᱵᱚᱱ ᱞᱟᱹᱭᱚᱜᱼᱟ᱾ ᱟᱵᱚ ᱱᱚᱰᱮ ᱵᱚᱱ ᱩᱭᱦᱟᱹᱨ ᱵᱚᱱ ᱫᱚᱦᱚᱭᱟ, ᱪᱮᱫ ᱞᱮᱠᱟ ᱦᱤᱱᱫᱩ ᱠᱚ ᱢᱚᱱᱫᱤᱨ ᱠᱚ ᱪᱟᱞᱟᱜ ᱠᱟᱱᱟ, ᱟᱨ ᱠᱷᱨᱤᱥᱴᱟᱱ ᱠᱚ ᱜᱤᱨᱡᱟᱹ ᱠᱚ ᱪᱟᱞᱟᱜ ᱠᱟᱱᱟ, ᱢᱩᱥᱞᱤᱢ ᱠᱚ ᱢᱟᱱᱮ ᱢᱚᱥᱡᱤᱫ ᱠᱚ ᱪᱟᱞᱟᱜ ᱠᱟᱱᱟ, ᱚᱱᱠᱟᱜᱮ ᱟᱵᱚ ᱫᱚ ᱥᱟᱱᱛᱟᱲ ᱠᱟᱱᱟ ᱵᱚᱱ, ᱠᱷᱮᱨᱣᱟᱲ ᱠᱟᱱᱟ ᱵᱚᱱ, ᱟᱵᱚ ᱫᱚ ᱵᱚᱸᱜᱟ ᱛᱷᱟᱱ ᱡᱟᱦᱮᱨ ᱜᱟᱲ ᱠᱟᱱ ᱛᱟᱵᱚᱱᱟ, ᱱᱚᱜᱼᱚ ᱱᱚᱣᱟ ᱦᱩᱭᱩᱜ ᱠᱟᱱᱟ ᱟᱵᱚᱣᱟᱜ ᱯᱚᱨᱤᱪᱚᱭ᱾ ᱛᱚ ᱚᱱᱟᱛᱮ ᱟᱵᱚ ᱱᱮᱛᱟᱨ ᱨᱤᱱ ᱡᱩᱣᱟᱹᱱ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱱᱚᱣᱟ ᱵᱷᱤᱰᱤᱭᱳ ᱛᱟᱞᱟᱛᱤᱧ ᱱᱮᱦᱚᱨ ᱟᱠᱚ ᱠᱟᱱᱟ᱾ ᱜᱟᱯᱟᱞᱢᱟᱨᱟᱣ ᱛᱟᱞᱟᱛᱮ ᱥᱚᱞᱦᱮ ᱞᱟᱹᱜᱤᱫ ᱜᱮᱸᱫᱟᱯᱩᱠᱩᱨ ᱢᱟᱹᱡᱷᱤ ᱵᱟᱵᱟ 7 ᱫᱤᱱ ᱨᱮᱱᱟᱜ ᱥᱚᱢᱚᱭᱮ ᱦᱟᱛᱟᱣ ᱠᱮᱫᱟ᱾ ᱪᱮᱫᱟᱜ ᱥᱮ ᱟᱵᱚ ᱥᱟᱱᱛᱟᱞ ᱦᱚᱯᱚᱱ ᱫᱚ ᱮᱱᱟᱱ ᱠᱷᱚᱱ ᱜᱮ ᱟᱛᱳ ᱛᱟᱞᱟ ᱡᱟᱦᱟᱸ ᱛᱤᱱᱟᱹᱜ ᱢᱩᱥᱠᱤᱞ ᱟᱱᱟᱜ ᱠᱟᱱ ᱜᱮ, ᱟᱛᱳ ᱫᱩᱯᱲᱩᱵ ᱜᱟᱯᱟᱞᱢᱟᱨᱟᱣ ᱛᱟᱞᱟ ᱛᱮᱜᱮ ᱥᱚᱞᱦᱮ ᱦᱮᱡ ᱟᱠᱟᱱᱟ᱾ ᱚᱱᱟᱛᱮ ᱥᱚᱢᱟᱡᱽ ᱨᱮᱱᱟᱜ ᱥᱚᱢᱟᱡᱽ ᱨᱮᱜᱮ ᱥᱚᱞᱦᱮ ᱞᱮᱱᱠᱷᱟᱱ ᱱᱟᱯᱟᱭᱚᱜᱼᱟ ᱢᱮᱱᱛᱮ ᱥᱟᱶᱛᱟ ᱥᱩᱥᱟᱹᱨᱤᱭᱟᱹ ᱠᱚ ᱢᱚᱱᱮᱭᱮᱫ ᱠᱟᱱᱟ᱾ ᱛᱚᱵᱮ ᱱᱚᱣᱟ ᱦᱚᱸᱠᱚ ᱞᱟᱹᱭ ᱛᱟᱨᱟ ᱟᱠᱟᱫᱟ, 7 ᱫᱤᱱ ᱛᱟᱭᱚᱢ ᱦᱚᱸ ᱜᱟᱯᱟᱞᱢᱟᱨᱟᱣ ᱨᱮ ᱵᱟᱭ ᱥᱮᱴᱮᱨᱚᱜᱼᱟ, ᱛᱚᱵᱮ ᱩᱱᱤ ᱵᱤᱨᱩᱫᱽ ᱨᱮ ᱟᱭᱤᱱᱤ ᱵᱮᱵᱚᱥᱛᱷᱟ ᱠᱚ ᱦᱟᱛᱟᱣᱟ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱡᱚᱦᱟᱨ, ᱫᱤᱥᱚᱢ ᱯᱮᱲᱟ ᱥᱟᱱᱟᱢ ᱠᱚ ᱡᱚᱦᱟᱨ᱾ ᱱᱚᱣᱟ ᱦᱩᱭᱩᱜ ᱠᱟᱱᱟ ᱳᱰᱤᱥᱟ ᱢᱚᱭᱩᱨᱵᱷᱚᱸᱡᱽ ᱰᱤᱥᱴᱨᱤᱠᱴ ᱨᱮᱭᱟᱜ ᱠᱚᱲᱤᱚᱲᱟ ᱵᱞᱚᱠ ᱨᱮᱭᱟᱜ, ᱱᱚᱣᱟ ᱦᱩᱭᱩᱜ ᱠᱟᱱᱟ ᱜᱮᱱᱰᱟ ᱯᱩᱠᱷᱨᱤ ᱟᱹᱛᱩ᱾ ᱛᱮᱦᱮᱧ ᱵᱟᱞᱮᱥᱚᱨ, ᱡᱟᱢᱥᱚᱲᱟ ᱜᱮᱴ, ᱢᱚᱭᱩᱨᱵᱷᱚᱸᱡᱽ ᱨᱤᱱ ᱯᱨᱟᱭ 103 ᱜᱚᱴᱟᱝ ᱢᱟᱹᱡᱷᱤ ᱠᱚ ᱥᱮᱴᱮᱨ ᱞᱮᱱ ᱛᱟᱦᱮᱸᱫ, ᱡᱟᱦᱟᱸ ᱢᱟᱛᱠᱚᱢ ᱫᱟᱨᱮ ᱵᱩᱴᱟᱹ ᱨᱮ᱾ ᱱᱩᱠᱤᱱ ᱫᱚ ᱯᱤᱲ ᱯᱟᱨᱜᱟᱱᱟ ᱜᱚᱢᱠᱮ, ᱱᱩᱠᱤᱱ ᱦᱩᱭᱩᱜ ᱠᱟᱱᱟ ᱠᱤᱱ ᱟᱹᱛᱩ ᱨᱤᱱ ᱢᱟᱹᱡᱷᱤ ᱜᱚᱢᱠᱮ᱾ ᱟᱹᱰᱤ ᱜᱟᱱ ᱦᱚᱲ ᱠᱚ ᱡᱟᱣᱨᱟ ᱞᱮᱱ ᱛᱟᱦᱮᱸᱫ᱾ ᱩᱥᱟᱹᱫ ᱛᱟᱦᱮᱸ ᱠᱟᱱᱟ ᱫᱤᱥᱚᱢ ᱢᱟᱹᱡᱷᱤ ᱠᱚᱣᱟᱜ ᱥᱟᱱᱛᱟᱲᱤ ᱵᱨᱚ, ᱡᱟᱦᱟᱸᱭ ᱨᱚᱵᱤ ᱦᱟᱸᱥᱫᱟ, ᱨᱚᱵᱤ ᱴᱩᱰᱩ ᱜᱚᱢᱠᱮ ᱛᱤᱠᱤᱱ ᱟᱵᱚ ᱥᱟᱱᱛᱟᱲ ᱨᱤᱱ ᱢᱟᱹᱡᱷᱤ ᱯᱟᱨᱜᱟᱱᱟ ᱥᱟᱶᱛᱮ ᱥᱟᱶᱛᱟ ᱥᱩᱥᱟᱹᱨᱤᱭᱟᱹ ᱠᱚ ᱵᱟᱹᱦᱩ ᱠᱩᱲᱤ ᱠᱚᱦᱚᱸ ᱵᱟᱝᱠᱤᱱ ᱟᱲᱟᱜ ᱟᱠᱚ ᱠᱟᱱᱟ᱾ ᱩᱱᱠᱩᱣᱟᱜ ᱞᱟᱹᱭ ᱡᱮᱢᱚᱱ ᱥᱟᱱᱛᱟᱲ ᱯᱟᱨᱜᱟᱱᱟ ᱠᱚ ᱛᱟᱞᱟ ᱠᱟᱹᱴᱩᱵ ᱩᱫᱩᱜ ᱠᱟᱛᱮ ᱠᱤᱱ ᱨᱚᱦᱮᱫᱮᱫ ᱠᱚᱣᱟ᱾ ᱚᱱᱟ ᱵᱟᱠᱷᱨᱟ ᱫᱚᱨᱵᱟᱨ ᱛᱟᱦᱮᱸ ᱠᱟᱱᱟ᱾ ᱱᱚᱣᱟ ᱢᱟᱛᱠᱚᱢ ᱵᱩᱴᱟᱹᱨᱮ ᱥᱟᱱᱛᱟᱲᱟᱜ ᱨᱟᱭ ᱢᱮᱱᱟᱜᱼᱟ, ᱮᱭᱟᱭ ᱥᱤᱧ ᱮᱭᱟᱭ ᱫᱤᱱ ᱧᱤᱫᱟᱹ ᱫᱚᱨᱵᱟᱨ ᱦᱩᱭᱩᱜᱼᱟ᱾ ᱢᱮᱱᱠᱷᱟᱱ ᱢᱟᱹᱡᱷᱤ ᱵᱟᱵᱟ ᱛᱟᱹᱠᱤᱱ ᱠᱤᱱ ᱢᱮᱱ ᱠᱮᱜᱼᱟ, ᱟᱞᱮ ᱟᱨ 7 ᱫᱤᱱ ᱴᱟᱭᱤᱢ ᱮᱢᱟᱞᱮ ᱯᱮ, ᱟᱨ ᱱᱚᱣᱟ ᱫᱚᱨᱵᱟᱨ ᱦᱩᱭᱩᱜ ᱜᱮᱭᱟ᱾ ᱢᱟᱹᱡᱷᱤ ᱵᱮᱵᱚᱥᱛᱷᱟ ᱨᱮ ᱡᱟᱦᱟᱸ ᱢᱮᱱᱟᱜᱼᱟ ᱥᱟᱱᱛᱟᱲ ᱨᱮᱭᱟᱜ ᱢᱤᱫ ᱦᱚᱲ ᱯᱟᱱᱤᱥᱢᱮᱱᱴ ᱪᱮᱫ ᱞᱮᱠᱟ, ᱚᱱᱟ ᱠᱤᱱ ᱠᱟᱹᱢᱤᱭᱟ᱾ ᱫᱩᱠ ᱨᱮᱭᱟᱜ ᱠᱟᱛᱷᱟ, ᱨᱚᱵᱤ ᱟᱹᱱᱤᱡ ᱠᱚᱲᱟ ᱛᱤᱠᱤᱱ ᱫᱚ ᱛᱮᱦᱮᱧ ᱢᱳᱵᱟᱭᱤᱞ ᱥᱩᱭᱤᱪ ᱠᱤᱱ ᱚᱯᱷ ᱠᱮᱜᱼᱟ᱾ ᱟᱭᱳ ᱵᱟᱵᱟ ᱦᱚᱦᱚ ᱠᱚ ᱪᱟᱞᱟᱣ ᱞᱮᱱ ᱛᱟᱦᱮᱸᱫ, ᱩᱱᱠᱤᱱ ᱦᱚᱸ ᱫᱚᱨᱵᱟᱨ ᱡᱟᱭᱜᱟ ᱫᱚ ᱵᱟᱹᱠᱤᱱ ᱦᱮᱡ ᱞᱮᱱ ᱜᱮᱭᱟ᱾ ᱜᱨᱟᱣᱩᱱᱰ ᱡᱤᱨᱳ ᱨᱮ ᱡᱟᱦᱟᱸ ᱨᱮ ᱡᱚᱜᱽᱫᱤᱥ ᱢᱩᱨᱢᱩ ᱟᱹᱞᱤᱧ ᱞᱤᱧ ᱛᱤᱸᱜᱩ ᱟᱠᱟᱱᱟ᱾ ᱢᱟᱹᱡᱷᱤ ᱵᱟᱵᱟ, ᱱᱚᱣᱟ ᱫᱚ ᱜᱮᱸᱰᱟᱵᱟᱥᱟ ᱟᱹᱛᱩ᱾ ᱜᱮᱸᱰᱟᱵᱟᱥᱟ᱾ ᱫᱚᱨᱵᱟᱨ ᱵᱤᱱ ᱱᱮᱣᱛᱟ ᱞᱮᱫ ᱠᱚᱣᱟ ᱫᱤᱥᱚᱢ ᱯᱟᱲᱟ ᱨᱮ, 7 ᱫᱤᱱ ᱵᱤᱱ ᱴᱟᱭᱤᱢ ᱵᱤᱱ ᱤᱫᱤ ᱟᱠᱟᱫᱼᱟ᱾ ᱴᱷᱤᱠᱟ ᱵᱚᱭᱦᱟ ᱠᱚ, ᱱᱚᱣᱟ ᱵᱷᱤᱰᱤᱭᱳ ᱠᱷᱚᱱ ᱡᱟᱦᱟᱸ ᱜᱮ ᱟᱯᱮ ᱯᱮ ᱵᱩᱡᱷᱟᱹᱣᱟ, ᱠᱚᱢᱮᱱᱴ ᱯᱮ, ᱥᱮᱭᱟᱨ ᱯᱮ᱾ ᱟᱹᱞᱤᱧ ᱜᱮ ᱡᱚᱜᱽᱫᱤᱥ ᱢᱩᱨᱢᱩ, ᱥᱟᱱᱟᱢ ᱠᱚ ᱡᱚᱦᱟᱨ᱾ ᱟᱫᱚ ᱧᱩᱛᱩᱢ ᱛᱟᱹᱞᱤᱧ ᱫᱚ ᱥᱚᱝᱠᱚᱨ ᱦᱟᱸᱥᱫᱟ᱾ ᱟᱫᱚ ᱱᱚᱣᱟ ᱜᱮᱸᱰᱟ ᱯᱩᱠᱷᱨᱤ ᱯᱤᱲ ᱨᱮᱱ ᱫᱚ ᱯᱟᱨᱜᱟᱱᱟ ᱠᱟᱱ ᱛᱟᱦᱮᱸᱫ᱾ ᱟᱫᱚ ᱱᱤᱛᱚᱜ ᱮᱠᱥ ᱠᱟᱱᱟᱞᱤᱧ, ᱡᱤᱨᱟᱹᱣ ᱱᱟᱦᱟᱜ ᱠᱤᱪᱷᱩ ᱢᱮᱱᱟᱜᱼᱟ᱾ ᱟᱫᱚ ᱚᱱᱟ ᱦᱤᱥᱟᱹᱵ ᱛᱮ ᱥᱚᱢᱟᱡᱽ ᱥᱮ ᱥᱟᱶᱛᱟ ᱨᱮᱱᱟᱜ ᱢᱟ ᱱᱟᱦᱟᱜ ᱫᱚᱨᱚᱫᱤᱭᱟᱹ ᱠᱟᱱ ᱜᱮᱭᱟ ᱵᱚᱱ᱾ ᱛᱮᱦᱮᱧ ᱪᱮᱫ ᱤᱫᱤ ᱠᱟᱛᱮ ᱱᱚᱰᱮ ᱫᱚᱨᱵᱟᱨ ᱦᱩᱭ ᱞᱮᱱᱟ? ᱥᱟᱨᱟ ᱵᱟᱞᱮᱥᱚᱨ, ᱵᱤᱦᱟᱨ ᱟᱨ ᱢᱚᱭᱩᱨᱵᱷᱚᱸᱡᱽ ᱨᱮᱱ ᱢᱟᱹᱡᱷᱤ ᱵᱤᱱ ᱡᱟᱣᱨᱟ ᱞᱮᱫ ᱠᱚᱣᱟ, ᱪᱮᱫ ᱵᱟᱠᱷᱨᱟ? ᱟᱫᱚ ᱱᱚᱰᱮ ᱢᱟ ᱛᱮᱦᱮᱧ ᱫᱩᱠ ᱨᱮᱱᱟᱜ ᱠᱟᱛᱷᱟ ᱠᱟᱱ ᱜᱮᱭᱟ᱾ ᱥᱚᱢᱟᱡᱽ ᱨᱮ ᱡᱮᱢᱚᱱ ᱱᱚᱜᱼᱚᱭ ᱨᱟᱠᱷᱤ ᱵᱚᱱᱫᱷᱚᱱ ᱤᱫᱤ ᱠᱟᱛᱮ ᱱᱟᱦᱟᱜ ᱱᱩᱭ ᱵᱨᱚ ᱚᱠᱚᱭ? ᱤᱭᱟᱹ, ᱪᱮᱫ ᱛᱟᱭ ᱧᱩᱛᱩᱢ? ᱩᱱᱤᱭᱟᱜ ᱧᱩᱛᱩᱢ ᱪᱮᱫ? ᱦᱚᱨᱤ ᱥᱚᱝᱠᱚᱨ ᱴᱩᱰᱩ᱾ ᱦᱮᱸ᱾ ᱟᱫᱚ ᱩᱱᱤ ᱡᱟᱦᱟᱸᱭ ᱟᱲᱟᱜ ᱥᱟᱱᱛᱟᱲᱤ ᱵᱨᱚ᱾ ᱥᱟᱱᱛᱟᱲᱤ ᱵᱨᱚ ᱤᱫᱤ ᱠᱟᱛᱮ, ᱟᱫᱚ ᱱᱚᱰᱮ ᱞᱮ ᱧᱮᱞ ᱵᱟᱲᱟ ᱠᱮᱜᱼᱟ ᱱᱚᱣᱟ ᱤᱭᱩᱴᱤᱭᱩᱵᱽ ᱠᱚᱨᱮ ᱡᱮ ᱱᱚᱣᱟ ᱠᱚᱫᱚ ᱟᱹᱰᱤ ᱵᱟᱹᱲᱤᱡ ᱜᱮᱭᱟ᱾ ᱟᱫᱚ ᱚᱱᱟ ᱤᱫᱤ ᱠᱟᱛᱮ ᱟᱹᱞᱤᱧ ᱦᱚᱸ ᱩᱱᱠᱩ ᱡᱚᱛᱚ ᱦᱚᱲ ᱤᱭᱟᱹ ᱚᱱᱟ ᱥᱮᱬᱟ ᱢᱳᱵᱟᱭᱤᱞ ᱦᱚᱸ ᱵᱟᱞᱮ ᱥᱟᱵ ᱵᱟᱲᱟᱭᱟ᱾ ᱟᱫᱚ ᱦᱚᱲ ᱠᱚᱴᱷᱮᱱ ᱠᱷᱚᱱ ᱵᱟᱲᱟᱭ ᱵᱟᱲᱟ ᱠᱟᱛᱮ ᱞᱮ ᱟᱸᱡᱚᱢ ᱠᱮᱜᱼᱟ ᱡᱮ ᱦᱮᱸ, ᱱᱚᱣᱟ ᱟᱹᱰᱤ ᱵᱟᱹᱲᱤᱡᱚᱜ ᱠᱟᱱᱟ, ᱪᱤᱠᱟᱹᱛᱮ ᱱᱚᱣᱟ ᱟᱵᱚ ᱯᱤᱲ ᱯᱚᱧᱪᱟᱭᱮᱛ ᱨᱮᱱᱟᱜ ᱠᱟᱛᱷᱟ ᱠᱟᱱᱟ ᱛᱚ᱾ ᱟᱨ ᱱᱚᱣᱟ ᱥᱚᱢᱟᱡᱽ ᱨᱮ ᱱᱚᱝᱠᱟᱱᱟᱜ ᱡᱩᱫᱤ ᱠᱚᱲᱚᱝᱠᱤ ᱟᱨ ᱱᱚᱝᱠᱟᱱ ᱠᱚᱠᱚ ᱛᱮᱭᱟᱨ ᱤᱫᱤᱜ ᱠᱷᱟᱱ ᱢᱟ, ᱱᱚᱣᱟ ᱡᱩᱫᱤ ᱵᱟᱝ ᱨᱩᱠᱩᱜᱼᱟ, ᱛᱟᱦᱚᱞᱮ ᱢᱟ ᱟᱨᱦᱚᱸ ᱦᱟᱯᱮᱱ ᱫᱤᱱ ᱨᱮ ᱟᱹᱰᱤᱜᱟᱱ ᱠᱚ ᱛᱮᱭᱟᱨ ᱤᱫᱤᱜᱼᱟ᱾ ᱚᱱᱟ ᱤᱫᱤ ᱠᱟᱛᱮ ᱟᱫᱚᱞᱮ ᱢᱮᱱᱮᱫᱼᱟ, ᱵᱟᱝᱟ, ᱱᱚᱣᱟ ᱱᱤᱦᱟᱹᱛᱤ ᱵᱤᱪᱟᱹᱨᱚᱜ ᱫᱚᱨᱠᱟᱨ᱾ ᱟᱫᱚ ᱵᱤᱪᱟᱹᱨ ᱨᱮᱱᱟᱜ ᱠᱩᱨᱩᱢᱩᱴᱩ ᱚᱱᱟᱛᱮ ᱦᱟᱸᱜ ᱱᱚᱜᱼᱚᱭ ᱜᱚᱴᱟ ᱯᱟᱲᱟ ᱠᱷᱚᱱ ᱟᱵᱚ ᱵᱷᱚᱸᱡᱽ ᱫᱤᱥᱚᱢ ᱛᱤᱱᱟᱹᱜ ᱜᱚᱴᱟᱝ ᱯᱟᱨᱜᱟᱱᱟ ᱠᱚ ᱥᱮᱴᱮᱨ ᱞᱮᱱᱟ? ᱱᱚᱰᱮ ᱢᱟ ᱱᱟᱦᱟᱜ ᱟᱹᱰᱤ ᱜᱚᱴᱟᱝ ᱜᱮ ᱯᱟᱨᱜᱟᱱᱟ ᱛᱮᱦᱮᱧᱟᱜ ᱨᱮᱢᱟ ᱠᱚ ᱥᱮᱴᱮᱨᱟ, ᱩᱱᱟᱹᱜ ᱢᱟ ᱱᱟᱦᱟᱜ ᱟᱹᱞᱤᱧ ᱦᱤᱥᱟᱹᱵ ᱢᱟ ᱵᱟᱝᱞᱤᱧ ᱫᱚᱦᱚ ᱟᱠᱟᱫᱼᱟ᱾ ᱛᱚᱛᱷᱟᱯᱤ ᱮᱱ ᱨᱮᱦᱚᱸ᱾ ᱢᱮᱱᱠᱷᱟᱱ ᱜᱚᱢᱠᱮ, ᱟᱯᱮ ᱯᱤᱲ ᱯᱟᱨᱜᱟᱱᱟ ᱦᱤᱥᱟᱹᱵ ᱛᱮ ᱡᱩᱫᱤ ᱱᱚᱰᱮ ᱵᱟᱝ ᱥᱚᱢᱟᱫᱷᱟᱱ ᱦᱩᱭ ᱞᱮᱱᱟ, ᱪᱮᱫ ᱯᱮ ᱪᱤᱠᱟᱹᱭᱟ? ᱟᱫᱚ ᱱᱚᱰᱮ ᱚᱱᱟ ᱵᱟᱝ ᱥᱚᱢᱟᱫᱷᱟᱱ ᱞᱮᱱᱠᱷᱟᱱ ᱱᱚᱰᱮ ᱛᱮᱦᱮᱧ ᱵᱟᱨ ᱦᱚᱲ ᱵᱷᱮᱡᱟ ᱠᱟᱛᱮ ᱱᱟᱦᱟᱜ ᱩᱱᱤ ᱡᱟᱦᱟᱸᱭ ᱱᱟᱦᱟᱜ ᱩᱱᱤ ᱠᱚᱲᱟᱭᱤᱡ ᱟᱯᱟᱛ ᱛᱮᱫ ᱟᱨ ᱮᱸᱜᱟᱛ ᱛᱮᱫ ᱴᱷᱮᱱ ᱩᱱᱠᱤᱱ ᱠᱤᱱ ᱞᱟᱹᱭ ᱠᱮᱜᱼᱟ, ᱟᱞᱮ 7 ᱢᱟᱦᱟ ᱚᱠᱛᱚ ᱮᱢᱟᱞᱮ ᱯᱮ, ᱤᱱᱟᱹ ᱫᱤᱱ ᱵᱷᱤᱛᱤᱨ ᱨᱮ ᱱᱟᱦᱟᱜ ᱦᱳᱭᱛᱳ ᱟᱞᱮ ᱟᱯᱮᱭᱟᱜ ᱫᱩᱯᱲᱩᱵ ᱨᱮᱞᱮ ᱥᱮᱴᱮᱨᱚᱜᱼᱟ᱾ ᱚᱱᱟᱜᱮ ᱱᱟᱦᱟᱜ ᱟᱫᱚ ᱛᱟᱺᱜᱤ ᱱᱚᱰᱮᱱᱤᱡ ᱢᱟᱹᱡᱷᱤ ᱟᱨ ᱟᱞᱮ ᱠᱚ ᱚᱱᱟᱜᱮ ᱱᱟᱦᱟᱜ ᱟᱫᱚᱞᱮ ᱦᱚᱸ ᱠᱟᱜᱼᱟ᱾ ᱟᱨ ᱚᱱᱟ ᱥᱟᱶᱛᱮ ᱟᱯᱮ ᱡᱟᱦᱟᱸ ᱵᱟᱦᱨᱮ ᱫᱤᱥᱚᱢ ᱠᱚᱨᱮ ᱠᱷᱚᱱ ᱠᱚ ᱦᱮᱡ ᱞᱮᱱ ᱛᱟᱵᱚᱱᱟ, ᱱᱩᱠᱩ ᱵᱩᱫᱽᱫᱷᱤᱡᱤᱵᱤ ᱠᱚ, ᱟᱹᱠᱤᱞ ᱢᱟᱱ ᱦᱚᱲ ᱠᱚ, ᱟᱫᱚ ᱤᱱᱟᱹ ᱠᱟᱛᱷᱟ ᱜᱮ ᱱᱟᱦᱟᱜ ᱱᱩᱠᱩ ᱛᱟᱺᱜᱤ ᱨᱮᱞᱮ ᱫᱚᱦᱚ ᱠᱮᱫ ᱟᱡ ᱟᱭᱳ ᱵᱟᱵᱟ ᱛᱟᱹᱠᱤᱱ ᱦᱚᱦᱚ ᱯᱮ ᱪᱟᱞᱟᱣ ᱞᱮᱱᱟ? ᱦᱳᱭ᱾ ᱪᱮᱫ ᱠᱤᱱ ᱢᱮᱱ ᱠᱮᱜᱼᱟ? ᱩᱱᱠᱤᱱ ᱠᱤᱱ ᱢᱮᱱ ᱠᱮᱜᱼᱟ, ᱟᱫᱚ ᱛᱮᱦᱮᱧ ᱫᱚ ᱵᱟᱹᱞᱤᱧ ᱪᱟᱞᱟᱣ ᱫᱟᱲᱮᱭᱟᱜᱼᱟ, ᱩᱱᱤ ᱮᱸᱜᱟᱛ ᱛᱮᱫ ᱥᱩᱢᱩᱝ ᱜᱮ ᱢᱮᱱᱟᱜ, ᱩᱱᱤ ᱠᱚᱲᱟ ᱨᱮ ᱮᱸᱜᱟᱛ ᱛᱮᱫ, ᱟᱨ ᱩᱱᱤ ᱟᱡ ᱵᱟᱵᱟ ᱢᱟ ᱱᱟᱦᱟᱜ ᱢᱟᱱᱮ ᱪᱮᱫ ᱥᱚᱵᱽᱡᱚ ᱵᱟᱦᱤᱱ ᱥᱮ ᱪᱮᱫ ᱚᱱᱟ ᱰᱤᱭᱩᱴᱤ ᱨᱮ ᱵᱩᱨᱩᱭ ᱪᱟᱞᱟᱣ ᱟᱠᱟᱱᱟ, ᱧᱟᱢᱚᱜ ᱢᱩᱥᱠᱤᱞ ᱜᱮᱭᱟ᱾ ᱟᱪᱪᱷᱟ, ᱩᱱᱤ ᱨᱚᱵᱤ ᱨᱤᱱᱤᱡ ᱠᱚᱲᱟ ᱵᱨᱚ ᱡᱟᱦᱟᱸᱭ, ᱦᱮᱸ᱾ ᱩᱱᱤ ᱫᱚ ᱪᱮᱫ ᱢᱳᱵᱟᱭᱤᱞ ᱥᱩᱭᱤᱪ ᱮ ᱚᱯᱷ ᱠᱮᱜᱼᱟ? ᱚᱱᱟ ᱫᱚ ᱥᱟᱹᱨᱤ ᱠᱟᱛᱷᱟ? ᱛᱮᱦᱮᱧ ᱯᱮ ᱯᱷᱳᱱᱟᱭ ᱠᱟᱱ ᱛᱟᱦᱮᱸᱫ ᱫᱚ᱾ ᱚᱱᱟ ᱫᱚ ᱱᱩᱠᱩ ᱯᱷᱳᱱ ᱠᱟᱣᱫᱮᱭᱟ ᱠᱚ ᱠᱚᱲᱟ, ᱚᱱᱟ ᱢᱟ ᱱᱟᱦᱟᱜ ᱟᱹᱞᱤᱧ ᱦᱚᱸ ᱵᱟᱹᱞᱤᱧ ᱞᱟᱹᱭ ᱫᱟᱲᱮᱭᱟᱜᱼᱟ᱾ ᱚᱠᱚᱭ ᱠᱚ ᱯᱷᱳᱱ ᱟᱡ ᱫᱚ ᱵᱟᱯᱮ ᱦᱚᱦᱚ ᱟᱫᱮᱭᱟ ᱨᱚᱵᱤ ᱫᱚ? ᱦᱮᱸ, ᱨᱚᱵᱤ ᱫᱚ ᱱᱟᱦᱟᱜ ᱟᱫᱚ ᱱᱩᱠᱩ ᱜᱮ ᱱᱟᱦᱟᱜ ᱡᱟᱦᱟᱸᱭ ᱯᱷᱳᱱ ᱠᱚ ᱯᱷᱳᱱᱮᱫ ᱛᱟᱦᱮᱸᱫ, ᱩᱱᱠᱩ ᱚᱱᱟ ᱫᱚᱠᱚ ᱞᱟᱹᱭ ᱫᱟᱲᱮᱭᱟᱜᱼᱟ, ᱟᱹᱞᱤᱧ ᱢᱟ ᱱᱟᱦᱟᱜ ᱵᱟᱹᱞᱤᱧ ᱞᱟᱹᱭ ᱫᱟᱲᱮᱭᱟᱜ ᱠᱟᱱᱟ ᱚᱠᱚᱭ ᱠᱚ ᱯᱷᱳᱱ ᱟᱠᱟᱫᱮᱭᱟ᱾ ᱟᱫᱚ ᱦᱟᱸᱰᱮ ᱱᱟᱰᱮ ᱜᱮ ᱱᱚᱰᱮ ᱫᱩᱲᱩᱵ ᱠᱟᱛᱮ ᱱᱟᱦᱟᱜ ᱞᱮ ᱢᱮᱱᱟᱜ ᱞᱮᱭᱟ᱾ ᱟᱫᱚ ᱥᱟᱹᱨᱤᱜᱮ ᱥᱩᱭᱤᱪ ᱚᱯᱷ ᱟᱠᱟᱱᱟ ᱥᱮ ᱦᱮᱡ ᱜᱮ ᱵᱟᱭ ᱦᱮᱡ ᱟᱠᱟᱱᱟ, ᱚᱱᱟ ᱟᱞᱮ ᱵᱟᱭ ᱦᱮᱡ ᱞᱮᱱᱟ᱾ ᱦᱳᱭ, ᱵᱟᱭ ᱦᱮᱡ ᱞᱮᱱᱟ᱾ ᱟᱪᱪᱷᱟ, ᱴᱷᱤᱠ᱾ ᱟᱫᱚ ᱚᱱᱟᱜᱮ ᱱᱟᱦᱟᱜ ᱛᱟᱭᱚᱢ ᱫᱟᱨᱟᱢ ᱢᱟᱱᱮ 7 ᱫᱤᱱ ᱢᱟᱦᱟ ᱵᱷᱤᱛᱨᱤ ᱨᱮ ᱱᱟᱦᱟᱜ ᱪᱮᱫ ᱞᱮᱠᱟ ᱜᱟᱞᱢᱟᱨᱟᱣ, ᱦᱳᱭᱛᱳ ᱩᱱᱠᱩ ᱜᱮᱞᱮ ᱥᱮᱴᱮᱨ ᱫᱟᱲᱮᱭᱟᱠᱚᱣᱟ ᱥᱮ ᱵᱟᱞᱮ ᱥᱮᱴᱮᱨ ᱫᱟᱲᱮᱭᱟᱠᱚ ᱠᱟᱱᱟ᱾ ᱟᱨ ᱱᱩᱠᱤᱱ ᱟᱭᱳᱼᱵᱟᱵᱟ ᱦᱟᱜ ᱠᱟᱛᱷᱟ ᱞᱮᱠᱟᱛᱮ ᱡᱩᱫᱤ ᱱᱟᱦᱟᱜ ᱚᱱᱟᱜᱮ ᱵᱟᱞᱮ ᱫᱟᱲᱮᱭᱟᱜ ᱠᱟᱱᱟ, ᱠᱷᱟᱱ ᱫᱚ ᱱᱚᱜᱼᱚᱭ ᱡᱟᱦᱟᱸ ᱛᱤᱱᱟᱹᱜ ᱦᱚᱲ ᱠᱚ ᱦᱮᱡ ᱵᱟᱝᱟ, ᱞᱮᱱᱟ᱾ ᱵᱟᱝᱟ, ᱟᱹᱵᱤᱱ ᱯᱟᱨᱜᱟᱱᱟ ᱦᱤᱥᱟᱹᱵ ᱛᱮ ᱢᱤᱫᱴᱤᱡ ᱯᱚᱨᱡᱟ ᱟᱵᱚᱣᱟᱜ ᱠᱟᱛᱷᱟ ᱵᱟᱭ ᱟᱸᱡᱚᱢᱟ, ᱪᱮᱫ ᱯᱟᱱᱤᱥᱢᱮᱱᱴ, ᱪᱮᱫ ᱵᱚ ᱪᱮᱫ ᱞᱮᱠᱟᱭᱟ, ᱞᱟᱹᱭ ᱧᱚᱜ ᱵᱤᱱ᱾ ᱟᱫᱚ ᱱᱚᱣᱟ ᱡᱩᱫᱤ ᱦᱮᱸ, ᱤᱧᱟᱹᱜ ᱧᱩᱛᱩᱢ ᱫᱚ ᱰᱚᱠᱴᱚᱨ ᱡᱚᱛᱤᱱᱫᱨᱚᱱᱟᱛᱷ ᱵᱮᱥᱨᱟ᱾ ᱟᱵᱚ ᱱᱚᱰᱮ ᱡᱟᱦᱟᱸ ᱵᱟᱨᱤᱯᱟᱫᱟ ᱨᱮ ᱢᱚᱦᱟᱨᱟᱡᱟ ᱥᱨᱤ ᱨᱟᱢᱪᱚᱸᱫᱽᱨᱚ ᱵᱷᱚᱸᱡᱽᱫᱮᱵᱽ ᱤᱭᱩᱱᱤᱵᱷᱟᱨᱥᱤᱴᱤ ᱡᱟᱦᱟᱸ ᱢᱮᱱᱟᱜᱼᱟ, ᱚᱸᱰᱮ ᱥᱟᱱᱛᱟᱞᱤ ᱰᱤᱯᱟᱨᱴᱢᱮᱱᱴ ᱨᱮ ᱮᱥᱤᱥᱴᱮᱱᱴ ᱯᱨᱚᱯᱷᱮᱥᱚᱨ᱾ ᱜᱚᱢᱠᱮ, ᱱᱚᱣᱟ ᱥᱚᱢᱟᱡᱽ ᱡᱟᱦᱟᱸ ᱱᱚᱰᱮ ᱠᱚ ᱡᱟᱣᱨᱟ ᱞᱮᱱᱟ, ᱛᱚ ᱱᱚᱣᱟ ᱨᱮ ᱥᱚᱢᱟᱫᱷᱟᱱ ᱞᱮᱠᱟ ᱵᱟᱭ ᱧᱮᱞᱚᱜ ᱠᱟᱱᱟ᱾ ᱪᱮᱫ ᱞᱮᱠᱟ ᱞᱮᱠᱷᱟᱱ ᱥᱚᱢᱟᱫᱷᱟᱱᱚᱜᱼᱟ, ᱠᱟᱹᱴᱤᱡ ᱵᱤᱱ ᱞᱟᱹᱭ ᱧᱚᱜᱟ? ᱴᱷᱤᱠᱟ, ᱡᱟᱦᱟᱸ ᱵᱷᱤᱰᱤᱭᱳ ᱨᱮ ᱥᱮ ᱡᱟᱦᱟᱸ ᱢᱟᱹᱡᱷᱤ ᱵᱟᱵᱟ ᱱᱚᱰᱮ ᱱᱤᱡ ᱮ ᱟᱲᱟᱜ ᱞᱮᱜᱼᱟ, ᱚᱱᱟ ᱠᱚ ᱤᱫᱤ ᱠᱟᱛᱮᱫ ᱜᱮ ᱥᱮᱴᱮᱨ ᱦᱩᱭ ᱞᱮᱱᱟ᱾ ᱟᱨ ᱱᱚᱣᱟ ᱨᱮ ᱡᱟᱦᱟᱸ ᱟᱵᱚ ᱠᱚ ᱥᱮ ᱡᱟᱦᱟᱸᱭ ᱢᱟᱹᱡᱷᱤ ᱠᱚᱠᱚ ᱥᱮᱴᱮᱨ ᱞᱮᱱᱟ, ᱱᱚᱣᱟ ᱡᱟᱦᱟᱸᱭ ᱵᱟᱨ ᱦᱚᱲ ᱵᱷᱤᱛᱤᱨ, ᱟᱹᱠᱤᱱ ᱵᱷᱤᱛᱤᱨ ᱨᱮ ᱡᱟᱦᱟᱸ ᱨᱮᱯᱮᱡ ᱨᱟᱯᱟᱪᱟᱜ ᱛᱟᱹᱠᱤᱱ ᱛᱟᱦᱮᱸ ᱞᱮᱱᱟ, ᱢᱮᱱᱠᱷᱟᱱ ᱱᱩᱠᱤᱱ ᱵᱟᱱᱟ ᱦᱚᱲ ᱠᱟᱹᱴᱤᱡ ᱟᱵᱚᱣᱟᱜ ᱥᱟᱶᱛᱟ ᱥᱮ ᱢᱟᱹᱡᱷᱤ ᱠᱚ ᱪᱮᱛᱟᱱ ᱥᱮ ᱥᱩᱥᱟᱹᱨᱤᱭᱟᱹ ᱠᱚ ᱪᱮᱛᱟᱱ ᱨᱮ ᱡᱟᱦᱟᱸ ᱠᱟᱛᱷᱟ ᱠᱟᱹᱴᱤᱡ ᱵᱟᱹᱲᱛᱤ ᱠᱤᱱ ᱨᱚᱲ ᱠᱮᱜᱼᱟ, ᱚᱱᱟ ᱠᱷᱟᱹᱛᱤᱨ ᱛᱮᱜᱮ ᱛᱮᱦᱮᱧ ᱟᱵᱚ ᱵᱚ ᱥᱮᱴᱮᱨ ᱞᱮᱱᱟ᱾ ᱪᱮᱫᱟᱜ ᱥᱮ ᱥᱟᱶᱛᱟ ᱫᱚ ᱥᱮ ᱥᱩᱥᱟᱹᱨᱤᱭᱟᱹ ᱫᱚ ᱟᱵᱚ ᱢᱤᱢᱤᱫᱴᱟᱝ ᱦᱚᱲ ᱠᱟᱱᱟ ᱵᱚ᱾ ᱚᱸᱰᱮ ᱫᱚ ᱥᱩᱥᱟᱹᱨᱤᱭᱟᱹ ᱫᱚ ᱱᱩᱭ ᱦᱟᱹᱱᱤ ᱠᱟᱱᱟᱭ ᱥᱩᱥᱟᱹᱨᱤᱭᱟᱹ ᱥᱮ ᱱᱟᱹᱭ ᱠᱟᱱᱟᱭ ᱥᱩᱥᱟᱹᱨᱤᱭᱟᱹ ᱥᱮ ᱤᱧ ᱫᱚ ᱥᱩᱥᱟᱹᱨᱤᱭᱟᱹ ᱫᱚᱧ ᱵᱟᱝ ᱠᱟᱱᱟ, ᱚᱱᱠᱟᱱ ᱠᱟᱛᱷᱟ ᱫᱚ ᱱᱚᱰᱮ ᱨᱟᱠᱟᱵ ᱜᱮ ᱟᱞᱚ ᱨᱟᱠᱟᱵ ᱢᱟ᱾ ᱱᱚᱰᱮ ᱫᱚ ᱢᱤᱢᱤᱫᱴᱟᱝ ᱥᱩᱥᱟᱹᱨᱤᱭᱟᱹ ᱠᱟᱱᱟ ᱵᱚ᱾ ᱟᱨ ᱛᱮᱦᱮᱧ ᱡᱮ ᱱᱚᱰᱮ 400-500 ᱴᱤ ᱡᱟᱦᱟᱸ ᱛᱤᱱᱟᱹᱜ ᱜᱮ ᱱᱟᱦᱟᱜ ᱦᱚᱲ ᱠᱚ ᱥᱮᱴᱮᱨ ᱞᱮᱱ, ᱱᱩᱠᱩ ᱫᱚ ᱥᱟᱱᱟᱢ ᱥᱩᱥᱟᱹᱨᱤᱭᱟᱹ ᱠᱚ ᱛᱟᱦᱮᱸ ᱞᱮᱱᱟ᱾ ᱮᱠᱟᱞ ᱮᱠᱟᱞ ᱥᱟᱨ, ᱡᱟᱦᱟᱸ ᱞᱮᱠᱟ ᱱᱤᱛᱚᱜ ᱡᱟᱦᱟᱸ ᱛᱤᱱᱟᱹᱜ ᱟᱯᱮ ᱥᱩᱥᱟᱹᱨᱤᱭᱟᱹ ᱠᱚ ᱱᱚᱣᱟ ᱜᱚᱵᱷᱢᱮᱱᱴ ᱯᱟᱦᱴᱟ ᱠᱷᱚᱱᱟᱜ ᱪᱮᱫ ᱜᱚᱲᱚ ᱠᱚᱯᱮ ᱧᱟᱢᱮᱫᱼᱟ ᱠᱤ, ᱚᱱᱟ ᱠᱷᱟᱹᱛᱤᱨ ᱟᱯᱮ ᱠᱚ ᱠᱷᱩᱵ ᱠᱚ ᱨᱳᱥᱴᱮᱫ ᱯᱮᱭᱟ? ᱪᱮᱫ ᱦᱚᱸ ᱜᱚᱲᱚ ᱵᱟᱝᱟ᱾ ᱤᱧ ᱢᱟᱧ ᱞᱟᱹᱭᱟ, ᱡᱟᱦᱟᱸᱭ ᱡᱩᱫᱤ ᱱᱩᱠᱩ ᱨᱳᱥᱴᱟᱨ ᱠᱚ ᱠᱟᱱᱟ ᱠᱚ, ᱡᱟᱦᱟᱸᱭ ᱯᱟᱨᱥᱚᱱᱟᱞ ᱠᱚ ᱨᱳᱥᱴ ᱠᱚᱢᱟ, ᱩᱱᱤ ᱨᱳᱥᱴ ᱫᱟᱲᱮᱭᱟᱭᱟᱭ, ᱚᱱᱟ ᱢᱟ ᱟᱡᱟᱜ ᱚᱱᱟ ᱠᱷᱟᱹᱛᱤᱨ ᱜᱮ ᱪᱮᱱᱮᱞᱮ ᱵᱮᱱᱟᱣᱮᱫᱼᱟᱭ᱾ ᱢᱮᱱᱠᱷᱟᱱ ᱟᱵᱚ ᱡᱮ ᱱᱩᱠᱩ ᱢᱟᱹᱡᱷᱤ ᱠᱚ ᱦᱩᱭᱱᱟ, ᱯᱟᱨᱜᱟᱱᱟ ᱠᱚ ᱦᱩᱭᱱᱟ, ᱥᱮ ᱡᱟᱦᱟᱸ ᱥᱟᱶᱛᱟ ᱥᱮ ᱥᱚᱢᱟᱡᱽ ᱥᱮ ᱡᱟᱦᱟᱸᱭ ᱢᱟᱹᱡᱷᱤ ᱟᱢ ᱢᱤᱫᱴᱟᱝ ᱩᱯᱨᱩᱢᱮ ᱮᱢᱟᱢ ᱠᱟᱱᱟ, ᱩᱱᱤᱢ ᱨᱳᱥᱴᱮᱭᱟ, ᱠᱟᱹᱴᱤᱡ ᱱᱤᱡᱮ ᱦᱚᱸ ᱩᱭᱦᱟᱹᱨᱚᱜ ᱫᱚᱨᱠᱟᱨ ᱥᱟᱱᱟᱢ ᱦᱚᱲ ᱜᱮ ᱟᱵᱚ ᱠᱚ, ᱡᱮ ᱤᱧ ᱪᱮᱫ ᱤᱧ ᱨᱳᱥᱴᱮᱜᱼᱟ᱾ ᱱᱚᱰᱮ ᱫᱚ ᱟᱵᱚ ᱱᱚᱝᱠᱟᱜ ᱠᱟᱱᱟ, ᱤᱧ ᱫᱩᱧ ᱚᱸᱡᱽᱨᱟ ᱜᱮᱭᱟ ᱟᱨ ᱦᱚᱲᱟᱜ ᱫᱚ ᱚᱸᱡᱽᱨᱟᱧ ᱧᱮᱞ ᱧᱟᱢᱮᱫᱼᱟ, ᱭᱟ ᱟᱹᱰᱤ ᱡᱳᱨ ᱚᱸᱡᱽᱨᱟ ᱟᱠᱟᱱ ᱫᱚ᱾ ᱱᱚᱜᱼᱚ ᱱᱟ ᱠᱚᱫᱚ ᱨᱚᱲ ᱠᱟᱹᱴᱤᱡ ᱠᱚᱱᱴᱨᱳᱞ ᱞᱮᱠᱷᱟᱱ ᱟᱵᱚ ᱞᱟᱹᱜᱤᱫ, ᱟᱵᱚᱣᱟᱜ ᱥᱟᱶᱛᱟ ᱠᱚ ᱞᱟᱹᱜᱤᱫ ᱟᱹᱰᱤ ᱱᱟᱯᱟᱭᱚᱜᱼᱟ᱾ ᱜᱚᱢᱦᱟ ᱯᱟᱨᱟᱵᱽ, ᱱᱚᱣᱟ ᱫᱚ ᱛᱤᱥ ᱠᱷᱚᱱᱟᱜ ᱱᱚᱝᱠᱟ ᱱᱚᱣᱟ ᱫᱤᱥᱚᱢ ᱨᱮ ᱧᱮᱞ ᱧᱟᱢᱚᱜ ᱠᱟᱱᱟ? ᱜᱚᱢᱦᱟ ᱯᱟᱨᱟᱵᱽ ᱫᱚ ᱟᱵᱚ ᱢᱟ ᱥᱟᱱᱟᱢ ᱦᱚᱲ ᱵᱚ ᱵᱟᱲᱟᱭᱟ, ᱱᱚᱣᱟ ᱫᱷᱟᱹᱨᱛᱤ ᱨᱮᱱ ᱯᱩᱭᱞᱩ ᱢᱟᱹᱱᱢᱤ ᱠᱟᱱᱟ ᱵᱚ᱾ ᱡᱩᱫᱤ ᱯᱩᱭᱞᱩ ᱢᱟᱹᱱᱢᱤ ᱟᱯᱮ ᱯᱮ ᱢᱮᱱᱟ ᱪᱮᱫ ᱞᱮᱠᱟᱛᱮ ᱠᱟᱱᱟ ᱵᱚ, ᱮᱱᱠᱷᱟᱱ ᱯᱩᱭᱞᱩ ᱟᱵᱚᱣᱟᱜ ᱱᱚᱣᱟ ᱨᱮᱱᱟᱜ ᱩᱫᱟᱦᱚᱨᱚᱱ ᱡᱟᱦᱟᱸ ᱵᱚ ᱮᱠᱡᱟᱢᱯᱚᱞ ᱵᱚ ᱧᱮᱞᱟ, ᱱᱚᱣᱟ ᱨᱮ ᱟᱵᱚᱣᱟᱜ ᱡᱩᱫᱤ ᱠᱟᱨᱟᱢ ᱵᱤᱱᱛᱤ ᱥᱮ ᱠᱟᱨᱟᱢ ᱡᱟᱦᱟᱸᱭ ᱡᱟᱦᱟᱸᱭ ᱦᱚᱲ ᱠᱚ ᱵᱚᱸᱜᱟᱜ ᱠᱟᱱᱟ, ᱩᱱᱠᱩᱣᱟᱜ ᱚᱲᱟᱜ ᱨᱮ ᱠᱟᱨᱟᱢ ᱵᱤᱱᱛᱤ ᱫᱟᱨᱟᱭ ᱛᱮ ᱢᱟᱹᱱᱢᱤ ᱥᱤᱨᱡᱚᱱ ᱨᱮᱱᱟᱜ ᱠᱟᱛᱷᱟ, ᱚᱛ ᱚᱯᱮᱞ ᱨᱮᱱᱟᱜ ᱠᱟᱛᱷᱟ ᱵᱟᱰᱟᱭᱚᱜᱼᱟ᱾ ᱮᱱᱠᱷᱟᱱ ᱱᱚᱜᱼᱚᱸᱰᱮ ᱠᱷᱚᱱ ᱜᱮ ᱵᱟᱰᱟᱭᱚᱜᱼᱟ ᱡᱮ ᱟᱵᱚ ᱜᱮ ᱱᱚᱣᱟ ᱫᱷᱟᱹᱨᱛᱤ ᱪᱮᱫ ᱞᱮᱠᱟᱛᱮ ᱵᱮᱱᱟᱣ ᱞᱮᱱᱟ, ᱪᱮᱫ ᱞᱮᱠᱟ ᱵᱮᱱᱟᱣ ᱮᱱᱟ, ᱚᱠᱚᱭ ᱠᱚᱠᱚ ᱵᱮᱱᱟᱣ ᱞᱮᱜᱼᱟ, ᱚᱱᱟ ᱡᱤᱱᱤᱥ ᱫᱚ ᱥᱟᱱᱛᱟᱲ ᱦᱚᱲ ᱜᱮᱠᱚ ᱵᱟᱰᱟᱭᱟ᱾ ᱟᱨ ᱚᱱᱟ ᱞᱮᱠᱟ ᱛᱮᱜᱮ ᱟᱵᱚ ᱥᱟᱱᱛᱟᱲ ᱦᱚᱲ ᱫᱚ ᱥᱮ ᱟᱵᱚᱨᱮᱱ ᱟᱹᱜᱤᱞ ᱦᱟᱯᱲᱟᱢ ᱠᱚᱫᱚ ᱩᱱᱠᱩ ᱱᱚᱣᱟ ᱦᱚᱸᱠᱚ ᱵᱟᱰᱟᱭ ᱞᱮᱜᱼᱟ ᱡᱮ ᱫᱷᱟᱹᱨᱛᱤ ᱪᱮᱫ ᱞᱮᱠᱟᱛᱮ ᱟᱹᱪᱩᱨᱚᱜ ᱠᱟᱱᱟ᱾ ᱟᱵᱚ ᱫᱚ ᱧᱮᱞ ᱯᱮ, ᱫᱷᱟᱹᱨᱛᱤ ᱡᱚᱠᱷᱚᱱ ᱟᱵᱚ ᱫᱚ ᱥᱤᱭᱳᱜ ᱠᱟᱱᱟ ᱵᱚ ᱡᱚᱡᱚᱢ ᱠᱷᱚᱱ ᱞᱮᱸᱜᱟ ᱥᱮᱱ, ᱜᱩᱨᱤᱡᱮᱜᱼᱟ ᱵᱚ ᱞᱮᱸᱜᱟ ᱥᱮᱱ, ᱡᱚᱡᱚᱢ ᱠᱷᱚᱱ ᱞᱮᱸᱜᱟ ᱥᱮᱱ᱾ ᱛᱤᱦᱤᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱞᱟᱛᱮ ᱵᱟᱲᱟᱭ ᱦᱚᱪᱚ ᱞᱮᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾